ᱦᱮᱞᱳ ᱜᱟᱛᱮ ᱠᱚ, ᱡᱚᱦᱟᱨ ᱜᱮ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱱᱚᱜᱼᱚᱭ ᱟᱹᱰᱤ ᱨᱮᱭᱟᱲ ᱦᱚᱸ ᱥᱮᱴᱮᱨᱮᱱᱟ, ᱟᱨ ᱨᱮᱭᱟᱲ ᱥᱮᱴᱮᱨᱮᱱ ᱛᱮ ᱱᱚᱜᱼᱚᱭ ᱯᱤᱪᱷᱟᱹᱲᱤ ᱠᱚ ᱩᱭᱩ ᱦᱩᱭ ᱠᱟᱱᱟ, ᱱᱚᱜᱼᱚᱭ ᱥᱳᱭᱮᱴᱟᱨ ᱠᱚ ᱦᱚᱨᱚᱜ ᱦᱩᱭ ᱠᱟᱱᱟ᱾ ᱟᱨ ᱱᱚᱸᱰᱮ ᱟᱨᱚ ᱯᱤᱪᱷᱟᱹᱲᱤ ᱢᱮᱱᱟᱜ ᱜᱮᱭᱟ, ᱱᱚᱣᱟ ᱯᱤᱪᱷᱟᱹᱲᱤ ᱛᱮ ᱩᱭᱩ ᱦᱩᱭᱩᱜ ᱠᱟᱱᱟ, ᱨᱮᱭᱟᱲ ᱡᱳᱨ ᱠᱟᱫᱟᱭ ᱥᱮ᱾ ᱟᱨ ᱥᱟᱶᱛᱮ ᱱᱚᱜᱼᱚᱭ ᱱᱤᱛᱚᱜ ᱢᱚᱨᱱᱤᱝ ᱴᱟᱭᱤᱢ ᱠᱟᱱᱟ, ᱟᱫᱚ ᱚᱱᱟᱛᱮ ᱯᱮᱯᱟᱨ ᱠᱚᱦᱚᱸ ᱯᱟᱲᱦᱟᱣ ᱦᱩᱭᱩᱜ ᱠᱟᱱᱟ ᱛᱷᱚᱲᱟ᱾ ᱦᱚᱞᱟᱱᱟᱜ ᱯᱮᱯᱟᱨ ᱠᱟᱱᱟ, ᱛᱮᱦᱮᱧᱟᱜ ᱫᱚ ᱵᱟᱝ ᱠᱟᱱᱟ᱾ ᱢᱟᱱᱮ ᱦᱚᱞᱟᱧ ᱦᱟᱛᱟᱣ ᱞᱮᱫᱟ, ᱟᱫᱚ ᱢᱟᱱᱮ ᱴᱟᱭᱤᱢ ᱵᱟᱹᱧ ᱧᱟᱢ ᱞᱮᱫᱟ, ᱢᱟᱱᱮ ᱯᱟᱲᱦᱟᱣ ᱨᱮᱱᱟᱜ᱾ ᱪᱮᱫ ᱠᱚᱪᱚ ᱦᱟᱱᱟ ᱱᱚᱣᱟᱧ ᱠᱟᱹᱢᱤᱭᱮᱫ ᱠᱟᱱ ᱛᱟᱦᱮᱱᱟ, ᱚᱱᱟ ᱤᱭᱟᱹᱛᱮ ᱵᱤᱞᱚᱢ ᱮᱱᱟ᱾ ᱛᱚ ᱦᱚᱞᱟᱱᱟᱜ ᱯᱮᱯᱟᱨ ᱜᱮ ᱱᱚᱜᱼᱚᱭ ᱱᱤᱛᱚᱜ ᱥᱮᱛᱟᱜ ᱤᱧ ᱯᱟᱲᱦᱟᱣᱮᱫ ᱠᱟᱱᱟ᱾ ᱧᱮᱞ ᱫᱟᱲᱮᱭᱟᱜ ᱯᱮ ᱱᱚᱣᱟ ᱯᱮᱯᱟᱨ᱾ ᱟᱨ ᱛᱮᱦᱮᱧ ᱫᱚ ᱟᱹᱰᱤ ᱱᱟᱯᱟᱭ, ᱟᱹᱰᱤ ᱠᱷᱟᱥ ᱢᱤᱫᱴᱮᱡ ᱥᱮᱨᱮᱧ ᱢᱟᱱᱮᱧ ᱩᱭᱦᱟᱹᱨ ᱠᱟᱜ ᱛᱟᱵᱚᱱᱟ, ᱛᱷᱤᱝᱠᱤᱝ ᱠᱟᱜ ᱛᱟᱵᱚᱱᱟᱹᱧ᱾ ᱟᱨ ᱱᱚᱣᱟ ᱥᱮᱨᱮᱧ ᱵᱚᱱ ᱟᱸᱡᱚᱢᱟ᱾ ᱟᱨ ᱪᱮᱫ ᱞᱮᱠᱟ ᱯᱮ ᱵᱩᱡᱷᱟᱹᱣᱟ? ᱟᱨ ᱡᱟᱦᱟᱸ ᱛᱤᱱᱟᱹᱜ ᱜᱮ ᱢᱮᱱᱟᱜ ᱯᱮᱭᱟ ᱟᱵᱚ ᱮᱱᱛᱮᱫ ᱚᱰᱤᱭᱮᱱᱥ ᱠᱚ, ᱛᱚ ᱤᱧᱟᱹᱜ ᱥᱮᱨᱮᱧ ᱛᱷᱚᱲᱟ ᱪᱮᱫ ᱞᱮᱠᱟ ᱯᱮ ᱵᱩᱡᱷᱟᱹᱣ ᱛᱟᱵᱚᱱᱟ, ᱵᱟᱯᱮ ᱵᱩᱡᱷᱟᱹᱣ ᱛᱟᱵᱚᱱᱟ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ, ᱢᱚᱡᱽ ᱤᱧ ᱥᱮᱨᱮᱧ ᱛᱟᱦᱮᱱᱟ ᱥᱮ ᱵᱟᱹᱲᱤᱡ, ᱢᱚᱡᱽ ᱪᱟᱞᱟᱜ ᱠᱟᱱᱟ ᱨᱟᱦᱟ ᱥᱮ ᱵᱟᱝ ᱪᱟᱞᱟᱜ ᱠᱟᱱᱟ᱾ ᱛᱚ ᱪᱮᱫ ᱤᱧ ᱢᱮᱱᱟ, ᱡᱟᱦᱟᱱᱟᱜ ᱫᱚ ᱵᱟᱹᱧ ᱢᱮᱱᱟ᱾ ᱛᱚ ᱟᱯᱮ ᱜᱮ ᱮᱱᱛᱮᱫ, ᱟᱯᱮ ᱚᱰᱤᱭᱮᱱᱥ ᱜᱮ ᱪᱮᱫ ᱞᱮᱠᱟ ᱯᱮ ᱵᱩᱡᱷᱟᱹᱣᱟ, ᱢᱚᱡᱽ ᱯᱮ ᱵᱩᱡᱷᱟᱹᱣ ᱮᱫᱟ ᱥᱮ ᱵᱟᱯᱮ ᱵᱩᱡᱷᱟᱹᱣ ᱮᱫᱟ? ᱛᱚ ᱢᱚᱡᱽ ᱟᱨ ᱵᱟᱹᱲᱤᱡ ᱵᱩᱡᱷᱟᱹᱣ ᱞᱟᱹᱜᱤᱫ ᱢᱟ ᱠᱚᱢᱮᱱᱴ ᱵᱚᱠᱥ ᱢᱮᱱᱟᱜ ᱜᱮᱭᱟ, ᱢᱮᱱᱠᱷᱟᱱ ᱠᱚᱢᱮᱱᱴᱥ ᱢᱟ ᱵᱟᱝ ᱦᱤᱡᱩᱜ ᱛᱟᱦᱮᱱ ᱮᱱᱛᱮᱫ, ᱚᱱᱟᱛᱮ ᱵᱟᱹᱧ ᱵᱩᱡᱽ ᱫᱟᱲᱮᱭᱟᱜᱼᱟ᱾ ᱟᱫᱚ ᱴᱷᱤᱠ ᱜᱮᱭᱟ, ᱠᱚᱢᱮᱱᱴᱥ ᱨᱮ ᱯᱮ ᱚᱞ ᱪᱟᱦᱮ ᱵᱟᱯᱮ ᱚᱞ, ᱠᱳᱭ ᱵᱟᱛ ᱵᱟᱝ ᱠᱟᱱᱟ᱾ ᱚᱱᱮ ᱠᱚ ᱢᱮᱱᱟ, ᱡᱟᱦᱟᱱᱟᱜ ᱜᱮᱢ ᱪᱮᱠᱟᱭᱟ ᱥᱮ, ᱡᱟᱦᱟᱱᱟᱜ ᱜᱮᱢ ᱪᱮᱠᱟᱭᱟ, ᱡᱚᱠᱷᱚᱱ ᱱᱟᱜ ᱢᱚᱡᱮᱢ ᱠᱟᱹᱢᱤᱭᱟ, ᱡᱚᱠᱷᱚᱱ ᱢᱚᱡᱮᱢ ᱠᱟᱹᱢᱤᱭᱟ, ᱛᱚᱠᱷᱚᱱ ᱫᱚ ᱵᱟᱹᱲᱤᱡ ᱠᱚᱢᱮᱱᱴᱥ ᱦᱤᱡᱩᱜᱼᱟ᱾ ᱟᱨ ᱡᱚᱠᱷᱚᱱ ᱵᱟᱹᱲᱤᱡ ᱮᱢ ᱠᱟᱹᱢᱤᱭᱟ, ᱛᱚᱠᱷᱚᱱ ᱫᱚ ᱪᱮᱫ ᱦᱚᱸ ᱠᱚᱢᱮᱱᱴᱥ ᱵᱟᱝ ᱦᱤᱡᱩᱜᱼᱟ᱾ ᱪᱮᱫᱟᱜ ᱵᱟᱲᱟᱭ ᱯᱮ? ᱪᱮᱫᱟᱜ ᱥᱮ ᱵᱟᱹᱲᱤᱡ ᱮᱢ ᱠᱚᱢᱮᱱᱴᱥᱟ ᱥᱮ, ᱥᱚᱨᱤ, ᱪᱮᱫᱟᱜ ᱥᱮ ᱵᱟᱹᱲᱤᱡ ᱡᱤᱱᱤᱥ ᱨᱮ ᱡᱩᱫᱤ ᱢᱚᱡᱽ ᱠᱚᱢᱮᱱᱴᱥ ᱦᱤᱡᱩᱜᱼᱟ, ᱛᱮ ᱜᱟᱞᱟᱛ ᱛᱤᱥ ᱨᱮᱦᱚᱸ ᱵᱟᱝ ᱥᱩᱫᱷᱟᱹᱨᱚᱜᱼᱟ᱾ ᱡᱟᱦᱟᱸ ᱜᱮ ᱜᱟᱞᱟᱛ ᱢᱮᱱᱟᱜ, ᱵᱟᱝ ᱥᱩᱫᱷᱟᱹᱨᱚᱜᱼᱟ᱾ ᱦᱮᱸ, ᱢᱮᱱᱠᱷᱟᱱ ᱠᱚᱢᱮᱱᱴᱥ ᱨᱮᱱᱟᱜ ᱫᱚᱨᱠᱟᱨ ᱠᱟᱱᱟ ᱡᱮ ᱱᱚᱣᱟ ᱫᱚ ᱜᱟᱞᱟᱛ ᱜᱮᱭᱟ ᱥᱮ ᱱᱚᱣᱟ ᱥᱟᱹᱦᱤ ᱜᱮᱭᱟ᱾ ᱢᱮᱱᱠᱷᱟᱱ ᱡᱟᱦᱟᱸ ᱛᱤᱥ ᱡᱩᱫᱤ ᱢᱚᱡᱽ ᱦᱤᱡᱩᱜ ᱛᱟᱢᱟ ᱥᱮ ᱢᱚᱡᱽ ᱮᱢ ᱠᱚᱨᱟᱣᱟ, ᱩᱱ ᱦᱤᱞᱳᱜ ᱟᱢᱟᱜ ᱛᱷᱚᱲᱟ ᱵᱚᱦᱩᱛ ᱢᱚᱡᱽ ᱦᱚᱸᱠᱚ ᱠᱚᱢᱮᱱᱴᱥᱟ ᱟᱨ ᱛᱷᱚᱲᱟ ᱵᱚᱦᱩᱛ ᱜᱟᱞᱟᱛ ᱦᱚᱸᱠᱚ ᱠᱚᱢᱮᱱᱴᱥᱟ᱾ ᱡᱟᱢᱟᱱᱟ ᱜᱮ ᱤᱱᱟᱹ ᱠᱟᱱᱟ, ᱢᱚᱡᱽ ᱟᱨ ᱵᱟᱹᱲᱤᱡ ᱢᱟ ᱢᱮᱱᱟᱜ ᱜᱮ᱾ ᱛᱚ ᱵᱟᱪᱷᱟᱣ ᱢᱮ ᱚᱠᱟᱴᱟᱜ ᱫᱚ ᱢᱚᱡᱽ ᱟᱨ ᱚᱠᱟᱴᱟᱜ ᱫᱚ ᱵᱟᱹᱲᱤᱡ᱾ ᱛᱚ ᱡᱟᱹᱥᱛᱤ ᱵᱟᱹᱧ ᱫᱮᱨᱤ ᱛᱟᱵᱚᱱᱟ ᱟᱨ ᱡᱟᱹᱥᱛᱤ ᱵᱟᱹᱧ ᱨᱚᱲ ᱛᱟᱵᱚᱱᱟ᱾ ᱱᱚᱝᱠᱟ ᱜᱮ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱯᱮ, ᱱᱚᱝᱠᱟ ᱜᱮ ᱧᱮᱞ ᱤᱫᱤ ᱛᱟᱵᱚᱱ ᱯᱮ ᱤᱧᱟᱹᱜ ᱵᱷᱤᱰᱤᱭᱳ᱾ ᱢᱚᱱᱮ ᱨᱮ ᱨᱟᱹᱥᱠᱟᱹ ᱵᱷᱤᱡᱟᱹᱣ ᱛᱟᱵᱚᱱ ᱯᱮ᱾ ᱡᱟᱦᱟᱸ ᱛᱤᱥ, ᱡᱟᱦᱟᱸ ᱦᱤᱞᱳᱜ ᱟᱯᱮ ᱞᱟᱹᱜᱤᱫ ᱚᱱᱠᱟ ᱥᱮᱨᱮᱧ ᱤᱧ ᱛᱮᱭᱟᱨ ᱢᱟ, ᱡᱮ ᱢᱚᱱᱮ ᱨᱮᱧ ᱵᱩᱡᱷᱟᱹᱣ ᱢᱟ, ᱦᱮᱸ, ᱱᱚᱣᱟ ᱫᱚ ᱟᱯᱮ ᱞᱟᱹᱜᱤᱫ ᱠᱟᱱ ᱜᱮᱭᱟ᱾ ᱛᱚ ᱫᱮᱞᱟᱝ ᱛᱚᱵᱮ ᱱᱤᱛᱚᱜ ᱫᱚ ᱥᱮᱨᱮᱧ ᱵᱚᱱ ᱮᱛᱚᱦᱚᱵ ᱞᱮᱜᱮ᱾ ᱟᱢ ᱫᱤᱥᱟᱹ ᱛᱮ ᱢᱚᱱᱮ ᱜᱟᱛᱮ, ᱪᱮᱫᱟᱜ ᱪᱚᱭᱮ ᱨᱟᱦᱚᱢ ᱨᱟᱜ, ᱪᱮᱫᱟᱜ ᱪᱚ ᱨᱟᱦᱚᱢ ᱨᱟᱜ᱾ ᱟᱢ ᱫᱤᱥᱟᱹ ᱛᱮ ᱢᱚᱱ ᱫᱚ ᱪᱮᱫᱟᱜ ᱪᱚᱭ ᱨᱟᱦᱚᱢ ᱨᱟᱜ, ᱪᱮᱫᱟᱜ ᱪᱚᱭ ᱨᱟᱦᱚᱢ ᱨᱟᱜ᱾ ᱟᱢᱟᱜ ᱫᱤᱥᱟᱹ ᱨᱮ ᱤᱧ ᱢᱤᱱᱟᱹᱧᱟ, ᱟᱢᱟᱜ ᱠᱚᱭᱚᱜ ᱨᱮ ᱤᱧ ᱢᱤᱱᱟᱹᱧᱟ᱾ ᱟᱢᱟᱜ ᱫᱤᱥᱟᱹ ᱨᱮ ᱤᱧ ᱢᱤᱱᱟᱹᱧᱟ, ᱟᱢᱟᱜ ᱠᱚᱭᱚᱜ ᱨᱮ ᱤᱧ ᱢᱤᱱᱟᱹᱧᱟ᱾ ᱛᱤᱥᱮᱢ ᱧᱟᱯᱟᱢᱟ, ᱛᱤᱥᱮᱢ ᱨᱚᱯᱚᱲᱟ? ᱛᱤᱥᱮᱢ ᱧᱟᱯᱟᱢᱟ? ᱛᱤᱥᱮᱢ ᱨᱚᱯᱚᱲᱟ? ᱫᱷᱟᱹᱨᱛᱤ ᱡᱟᱠᱟᱛ ᱥᱮᱨᱢᱟ ᱫᱟᱱᱟᱝ ᱡᱮᱛᱮ ᱦᱚᱲᱟᱜ ᱜᱮ, ᱡᱮᱛᱮ ᱦᱚᱲᱟᱜ ᱜᱮ ᱫᱩᱠ ᱫᱚ ᱢᱮᱱᱟᱜ᱾ ᱫᱷᱟᱹᱨᱛᱤ ᱡᱟᱠᱟᱛ ᱥᱮᱨᱢᱟ ᱫᱟᱱᱟᱝ ᱡᱮᱛᱮ ᱦᱚᱲᱟᱜ ᱜᱮ, ᱡᱮᱛᱮ ᱦᱚᱲᱟᱜ ᱜᱮ ᱫᱩᱠ ᱫᱚ ᱢᱮᱱᱟᱜ᱾ ᱪᱮᱠᱟᱛᱮ ᱪᱮᱠᱟ ᱢᱟᱥᱮᱢ ᱚᱪᱚᱜ ᱠᱮᱭᱟᱢ ᱫᱩᱠ ᱫᱚ, ᱫᱩᱠ ᱛᱟᱭᱚᱢ ᱨᱮᱜᱮ, ᱫᱩᱠ ᱛᱟᱭᱚᱢ ᱨᱮᱜᱮ ᱥᱩᱠ ᱫᱚ ᱢᱮᱱᱟᱜ᱾ ᱪᱮᱠᱟᱛᱮ ᱪᱮᱠᱟ ᱢᱟᱥᱮᱢ ᱚᱪᱚᱜ ᱠᱮᱭᱟᱢ ᱫᱩᱠ ᱫᱚ, ᱫᱩᱠ ᱛᱟᱭᱚᱢ ᱨᱮᱜᱮ, ᱫᱩᱠ ᱛᱟᱭᱚᱢ ᱨᱮᱜᱮ ᱥᱩᱠ ᱫᱚ ᱢᱮᱱᱟᱜ᱾ ᱫᱩᱠ ᱛᱟᱭᱚᱢ ᱨᱮᱜᱮ, ᱫᱩᱠ ᱛᱟᱭᱚᱢ ᱨᱮᱜᱮ ᱥᱩᱠ ᱫᱚ ᱢᱮᱱᱟᱜ᱾ ᱛᱚ ᱛᱮᱦᱮᱧᱟᱜ ᱥᱮᱨᱮᱧ ᱫᱚ ᱱᱤᱱᱟᱹᱜ ᱦᱟᱹᱵᱤᱡ ᱜᱮ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱱᱮᱠᱥᱴ ᱱᱟᱯᱟᱭ ᱵᱷᱤᱰᱤᱭᱳ ᱨᱮᱵᱚᱱ ᱧᱟᱯᱟᱢᱟ ᱟᱨ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱟᱹᱜᱩ ᱟᱛᱮ᱾ ᱟᱨ ᱡᱟᱦᱟᱸ ᱞᱮᱠᱟ ᱜᱮ, ᱡᱟᱦᱟᱸ ᱫᱚ ᱡᱟᱦᱟᱸ ᱞᱮᱠᱟ ᱜᱮ ᱛᱟᱦᱮᱸ ᱠᱚᱜ ᱢᱟ, ᱱᱚᱣᱟ ᱠᱚ ᱥᱤᱝᱜᱤᱝ ᱯᱨᱮᱠᱴᱤᱥ ᱵᱷᱤᱰᱤᱭᱳ ᱵᱟᱹᱭ ᱵᱟᱹᱭᱛᱮ ᱟᱨᱚ ᱵᱚᱱ ᱱᱟᱯᱟᱭ ᱱᱟᱯᱟᱭ ᱥᱤᱝᱜᱤᱝ ᱯᱨᱮᱠᱴᱤᱥ ᱟᱹᱜᱩ ᱨᱮᱱᱟᱜ ᱵᱚᱱ ᱪᱮᱥᱴᱟᱭᱟ ᱟᱨ ᱵᱚᱱ ᱥᱩᱫᱷᱟᱹᱨᱟ, ᱡᱮᱢᱚᱱ ᱱᱟᱯᱟᱭ ᱦᱩᱭᱩᱜ ᱛᱟᱵᱚᱱ ᱢᱟ ᱥᱤᱝᱜᱤᱝ ᱯᱨᱮᱠᱴᱤᱥ ᱵᱷᱤᱰᱤᱭᱳ᱾ ᱟᱨ ᱟᱹᱰᱤ ᱟᱹᱰᱤᱧ ᱥᱟᱨᱦᱟᱣ ᱵᱚᱱᱟ ᱡᱟᱦᱟᱸᱭ ᱟᱯᱮ ᱯᱮ ᱧᱮᱞᱮᱫ ᱠᱟᱱᱟ ᱤᱧᱟᱹᱜ ᱵᱷᱤᱰᱤᱭᱳ, ᱟᱯᱮ ᱟᱹᱰᱤ ᱟᱹᱰᱤᱧ ᱥᱟᱨᱦᱟᱣ ᱯᱮᱭᱟ ᱡᱮ ᱥᱟᱹᱨᱤᱜᱮ ᱟᱯᱮ ᱟᱹᱰᱤ ᱱᱟᱯᱟᱭ ᱦᱚᱲ ᱠᱟᱱᱟ ᱯᱮ, ᱡᱟᱦᱟᱸ ᱫᱚ ᱤᱧᱟᱹᱜ ᱵᱷᱤᱰᱤᱭᱳ ᱯᱮ ᱧᱮᱞᱮᱫ ᱠᱟᱱᱟ᱾ ᱟᱨ ᱟᱯᱮ ᱴᱷᱮᱱ ᱠᱷᱚᱱ ᱟᱥ ᱢᱮᱱᱟᱜᱼᱟ, ᱱᱚᱝᱠᱟ ᱜᱮ ᱥᱟᱯᱳᱨᱴ ᱤᱫᱤᱧ ᱛᱟᱵᱚᱱ ᱯᱮ᱾ ᱟᱨ ᱡᱮᱢᱚᱱ ᱞᱟᱦᱟ ᱥᱮᱫ ᱤᱧ ᱵᱟᱲᱦᱟᱜ ᱢᱟ ᱟᱨ ᱡᱚᱛᱚ ᱦᱚᱲ ᱵᱚᱱ ᱵᱟᱲᱦᱟᱜ ᱢᱟ, ᱥᱩᱫᱷᱩ ᱤᱧ ᱢᱚᱛᱚ ᱫᱚ ᱵᱟᱝ᱾ ᱟᱨ ᱱᱟᱯᱟᱭ ᱵᱚᱱ ᱠᱟᱹᱢᱤ ᱢᱟ, ᱱᱟᱯᱟᱭ ᱛᱮᱵᱚᱱ ᱛᱟᱦᱮᱱ ᱢᱟ᱾ ᱢᱟ ᱟᱪᱪᱷᱟ, ᱛᱮᱦᱮᱧ ᱫᱚ ᱤᱱᱠᱟ ᱜᱮ, ᱟᱨᱚ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ᱾